2, 3, 4, 5, 6, ᱱᱩᱭ ᱫᱚ ᱮᱱᱮᱡ ᱟᱠᱟᱫ᱾ ᱞᱟᱸᱜᱟᱣ ᱠᱟᱹᱱᱟᱹᱧ ᱤᱧ ᱫᱚ᱾ ᱟᱨ ᱮᱱᱮᱡ ᱠᱤᱫᱤᱧ᱾ ᱟᱨ ᱱᱚᱣᱟ ᱫᱚ ᱞᱟᱭᱤᱯᱷ ᱴᱟᱭᱤᱢ ᱢᱮᱢᱳᱨᱤ ᱛᱟᱦᱮᱱ ᱛᱟᱵᱚᱱᱟ᱾ ᱯᱟᱪᱷᱮ ᱪᱚ ᱱᱤᱭᱟᱹ ᱵᱟᱫ ᱵᱟᱵᱚ ᱧᱟᱯᱟᱢᱟ, ᱵᱟᱴ ᱵᱷᱤᱰᱤᱭᱳ ᱨᱮᱫᱚ ᱵᱚᱱ ᱛᱟᱦᱮᱸ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱱᱤᱛᱚᱝ ᱫᱚ ᱢᱤᱱᱟᱹᱧᱟ ᱠᱳᱞᱠᱟᱛᱟ ᱨᱮ᱾ ᱞᱟᱥᱴ ᱛᱟᱦᱮᱸ ᱞᱮᱱᱟᱹᱧ ᱵᱟᱨᱤᱯᱟᱫᱟ ᱨᱮ᱾ ᱦᱚᱞᱟ ᱧᱤᱫᱟᱹ ᱢᱤᱫᱴᱟᱝ ᱵᱷᱤᱰᱤᱭᱳ, ᱦᱚ ᱵᱷᱤᱰᱤᱭᱳ ᱤᱧᱟᱹᱜ ᱰᱟᱭᱨᱮᱠᱥᱚᱱ ᱛᱮ ᱨᱤᱞᱤᱡᱽ ᱟᱠᱟᱱᱟ, ᱚᱠᱚᱭ ᱠᱚ ᱵᱟᱯᱮ ᱧᱮᱞ ᱟᱠᱟᱫᱼᱟ, ᱞᱤᱝᱠ ᱰᱤᱥᱠᱨᱤᱯᱥᱚᱱ ᱨᱮᱧ ᱫᱚᱦᱚ ᱠᱟᱜᱼᱟ, ᱧᱮᱞ ᱯᱮ ᱱᱟᱦᱟᱜ᱾ ᱚᱱᱟ ᱧᱤᱫᱟᱹ ᱜᱚᱴᱟ ᱦᱚᱞᱟ ᱮᱰᱤᱴᱤᱝ ᱠᱟᱹᱢᱤ ᱛᱟᱦᱮᱸ ᱞᱮᱱᱟ, ᱪᱟᱵᱟ ᱠᱮᱫᱟᱹᱧ᱾ ᱛᱟᱨᱯᱚᱨᱮ ᱠᱳᱞᱠᱟᱛᱟ ᱵᱟᱠᱷᱨᱟ ᱥᱮᱛᱟᱜ ᱤᱧ ᱚᱰᱚᱠ ᱮᱱᱟ, ᱱᱤᱛᱚᱝ ᱤᱧ ᱥᱮᱴᱮᱨ ᱟᱠᱟᱱᱟ᱾ ᱱᱚᱣᱟ ᱫᱚ ᱪᱮᱫ ᱮᱨᱤᱭᱟ? ᱤᱪᱪᱷᱟᱹᱯᱩᱨ ᱮᱨᱤᱭᱟ ᱨᱮ ᱢᱤᱱᱟᱹᱧᱟ᱾ ᱟᱨ ᱱᱩᱭ ᱤᱧᱤᱡ ᱡᱚᱴᱟᱣ ᱛᱤᱧ, ᱧᱩᱛᱩᱢ ᱦᱤᱲᱤᱧ ᱟᱠᱟᱫᱟᱹᱧ, ᱨᱟᱠᱮᱥ᱾ ᱛᱚ ᱯᱩᱨᱤ ᱨᱮ ᱢᱤᱫ ᱫᱷᱟᱣ ᱞᱮ ᱧᱟᱯᱟᱢ ᱞᱮᱱᱟ ᱞᱟᱥᱴ ᱴᱟᱭᱤᱢ᱾ ᱚᱠᱚᱭ ᱯᱩᱨᱤ ᱵᱞᱚᱜ ᱯᱮ ᱧᱮᱞ ᱟᱠᱟᱫ, ᱴᱷᱤᱠᱟᱹᱭᱮᱫᱼᱟ ᱯᱮ᱾ ᱥᱳ ᱱᱤᱛᱚᱜ ᱱᱟᱦᱟᱜ ᱞᱤᱧ ᱥᱮᱱᱚᱜ ᱠᱟᱱᱟ ᱢᱟᱜ ᱢᱚᱬᱮ ᱧᱮᱞ᱾ ᱵᱟᱴ ᱤᱧᱟᱹᱜ ᱜᱳᱯᱨᱳ ᱠᱟᱹᱴᱤᱡ ᱯᱨᱚᱵᱞᱮᱢ ᱜᱮᱭᱟ, ᱱᱤᱛᱚᱜ ᱱᱟᱦᱟᱜ ᱥᱮᱴᱤᱝ ᱠᱚ ᱱᱟᱦᱟᱜ ᱧᱮᱞ ᱧᱚᱜᱮᱜᱼᱟ᱾ ᱟᱨ ᱱᱚᱰᱮ ᱠᱤᱱᱛᱩ ᱟᱹᱰᱤ ᱯᱤᱥᱯᱷᱩᱞ ᱡᱟᱭᱜᱟ ᱠᱟᱱᱟ, ᱯᱩᱨᱟᱹ ᱢᱟᱱᱮ ᱥᱟᱭᱞᱮᱱᱴ᱾ ᱢᱟᱱᱮ ᱢᱟᱭᱤᱱᱰ ᱠᱚ ᱰᱤᱥᱴᱟᱵ ᱠᱟᱛᱮ ᱦᱮᱡ ᱟᱠᱟᱱᱟ, ᱱᱚᱰᱮ ᱦᱮᱡ ᱠᱟᱛᱮ ᱠᱟᱹᱴᱤᱡ ᱥᱟᱱᱛᱤ ᱧᱚᱜᱚᱜ ᱠᱟᱱᱟ᱾ ᱵᱟᱴ ᱴᱨᱮᱱ ᱞᱟᱭᱤᱱ ᱜᱮ ᱥᱩᱨ ᱨᱮ ᱢᱮᱱᱟᱜᱼᱟ, ᱠᱟᱸᱣ ᱛᱟᱞᱟ ᱛᱟᱞᱟ ᱯᱮᱸ ᱯᱟᱸ ᱠᱟᱛᱮ ᱴᱨᱮᱱ ᱥᱮᱱᱚᱜ ᱠᱟᱱᱟ, ᱵᱟᱠᱷᱟᱱ ᱱᱚᱝᱠᱟ ᱯᱩᱠᱷᱨᱤ ᱠᱚ ᱢᱮᱱᱟᱜᱼᱟ᱾ ᱢᱚᱥᱛ ᱡᱟᱭᱜᱟ ᱫᱚ ᱢᱚᱥᱛ ᱜᱮᱭᱟ, ᱵᱟᱴ ᱥᱤᱴᱤ ᱠᱷᱚᱱ ᱠᱟᱹᱴᱤᱡ ᱥᱟᱺᱜᱤᱧᱟ, ᱟᱫᱚ ᱢᱮᱱᱠᱷᱟᱱ ᱯᱤᱥᱯᱷᱩᱞ ᱜᱮᱭᱟ᱾ ᱛᱚ ᱧᱮᱞ ᱦᱟᱛᱟᱲ ᱯᱮ, ᱟᱹᱞᱤᱧ ᱱᱤᱛᱚᱜ ᱞᱤᱧ ᱥᱮᱱᱚᱜᱼᱟ ᱵᱚᱰᱤᱜᱟᱨᱰ ᱯᱩᱞᱤᱥ ᱞᱟᱭᱤᱱ, ᱪᱮᱫ ᱪᱚ ᱮᱰᱨᱮᱥ ᱫᱚᱧ ᱵᱟᱲᱟᱭᱟ, ᱵᱟᱴ ᱚᱱᱟ ᱞᱳᱠᱮᱥᱚᱱ ᱛᱤᱥ ᱦᱚᱸ ᱵᱟᱹᱧ ᱥᱮᱱ ᱟᱠᱟᱱᱟ᱾ ᱛᱚ ᱥᱮᱱ ᱞᱮᱱ ᱜᱮᱞᱤᱧ᱾ ᱛᱚ ᱯᱷᱟᱭᱱᱟᱞᱤ ᱥᱤᱭᱟᱞᱫᱟ ᱨᱮᱞᱤᱧ ᱥᱮᱴᱮᱨᱮᱱᱟ᱾ ᱟᱨ ᱱᱚᱰᱮ ᱠᱷᱚᱱ 7 ᱠᱤᱞᱳᱢᱤᱴᱟᱨ, 8 ᱠᱤᱞᱳᱢᱤᱴᱟᱨ ᱢᱮᱱᱟᱜᱼᱟ᱾ ᱛᱚ ᱱᱚᱰᱮ ᱠᱷᱚᱱ ᱫᱚ ᱠᱮᱵ ᱛᱮᱜᱮ ᱞᱤᱧ ᱥᱮᱱᱚᱜ ᱠᱟᱱᱟ᱾ ᱟᱨ ᱤᱧ ᱟᱹᱰᱤ ᱵᱟᱹᱧ ᱞᱟᱸᱜᱟ ᱟᱠᱟᱱᱟ ᱛᱚ, ᱚᱱᱟ ᱢᱮᱱᱛᱮ᱾ ᱵᱚᱞᱚ᱾ 4557᱾ ᱟᱨ ᱱᱚᱛᱮ ᱨᱮᱫᱚ ᱥᱴᱮᱥᱚᱱ ᱢᱮᱱᱟᱜᱼᱟ᱾ ᱥᱳ ᱡᱚᱠᱷᱚᱱ 2019 ᱨᱮ ᱦᱮᱡ ᱞᱮᱱᱟᱹᱧ ᱠᱳᱞᱠᱟᱛᱟ ᱯᱷᱟᱥᱴ, ᱯᱨᱚᱵᱞᱮᱢᱚᱜ ᱠᱟᱱᱟ᱾ ᱡᱚᱠᱷᱚᱱ ᱠᱳᱞᱠᱟᱛᱟ ᱯᱷᱟᱥᱴ ᱤᱧ ᱦᱮᱡ ᱞᱮᱱᱟ 2019 ᱨᱮ, ᱚᱱᱟ ᱚᱠᱛᱚ ᱨᱮ ᱠᱳᱨᱳᱱᱟ ᱥᱴᱟᱨᱴ ᱮᱱᱟ, ᱢᱚᱛᱞᱚᱵ ᱢᱟᱨᱪ ᱮᱱᱰ ᱠᱚᱛᱮ ᱜᱮ ᱠᱳᱨᱳᱱᱟ ᱥᱴᱟᱨᱴ ᱞᱮᱱᱟ᱾ ᱛᱚ ᱮᱯᱨᱤᱞ ᱨᱮ, ᱮᱯᱨᱤᱞ ᱭᱟ ᱢᱮ ᱨᱮᱜᱮ ᱢᱟᱜ ᱢᱚᱬᱮ ᱦᱩᱭᱩᱜ ᱨᱮᱭᱟᱜ ᱛᱟᱦᱮᱸ ᱞᱮᱱᱟ, ᱦᱤᱡᱩᱜ ᱨᱮᱭᱟᱜ ᱦᱚᱸ ᱯᱞᱟᱱ ᱛᱟᱦᱮᱸ ᱞᱮᱱᱟ, ᱵᱟᱴ ᱚᱱᱟ ᱠᱷᱟᱹᱛᱤᱨ ᱛᱮ ᱠᱮᱱᱥᱮᱞ ᱮᱱᱟ ᱠᱤ ᱠᱳᱨᱳᱱᱟ ᱠᱷᱟᱹᱛᱤᱨ᱾ ᱛᱟᱨᱯᱚᱨᱮ ᱞᱟᱥᱴ 2 ᱤᱭᱟᱨ ᱢᱟ ᱠᱳᱞᱠᱟᱛᱟ ᱨᱤᱧ ᱛᱟᱦᱮᱸ ᱞᱮᱱᱟ, ᱵᱟᱴ ᱢᱟᱜ ᱢᱚᱬᱮ ᱵᱟᱭ ᱦᱩᱭ ᱞᱮᱱᱟ᱾ ᱛᱟᱨᱯᱚᱨᱮ ᱱᱮᱥ ᱵᱟᱨᱤᱯᱟᱫᱟ ᱨᱤᱧ ᱛᱟᱦᱮᱸ ᱞᱮᱱᱟ, ᱠᱳᱞᱠᱟᱛᱟ ᱦᱚᱸ 2 ᱢᱟᱱᱛᱷ, 2.5 ᱢᱟᱱᱛᱷ ᱜᱟᱱ ᱦᱩᱭᱱᱟ ᱵᱟᱹᱧ ᱦᱮᱡ ᱟᱠᱟᱱᱟ᱾ ᱛᱚ ᱵᱤ ᱟᱫᱚ ᱢᱮᱱ ᱠᱮᱫᱟᱹᱧ ᱵᱟᱝᱟ, ᱱᱤᱭᱟᱹ ᱫᱷᱟᱣ ᱫᱚ ᱥᱮᱱ ᱦᱮᱡ ᱞᱮᱱ ᱜᱤᱧ᱾ ᱡᱮᱦᱮᱛᱩ ᱠᱳᱞᱠᱟᱛᱟ ᱨᱮ ᱛᱟᱦᱮᱱ ᱠᱟᱹᱱᱟᱹᱧ, ᱛᱚ ᱠᱳᱞᱠᱟᱛᱟ ᱨᱮ ᱡᱟᱦᱟᱸᱭ ᱦᱚᱲ ᱠᱚ ᱛᱟᱦᱮᱱ ᱠᱟᱱᱟ, ᱩᱱᱠᱩ ᱥᱟᱞᱟᱜ ᱤᱧ ᱧᱮᱯᱮᱞ ᱦᱤᱡᱩᱜᱼᱟ ᱣᱟᱱᱥ᱾ ᱟᱨ ᱟᱹᱰᱤ ᱠᱳᱞᱠᱟᱛᱟ ᱨᱮ ᱡᱟᱹᱥᱛᱤ ᱢᱟ ᱱᱚᱝᱠᱟ ᱯᱨᱳᱜᱨᱟᱢ ᱠᱚ ᱵᱟᱭ ᱦᱩᱭᱩᱜᱼᱟ, ᱛᱚ ᱫᱟᱬᱟ ᱟᱹᱜᱩᱭᱟᱹᱧ ᱢᱮᱱᱛᱮᱧ ᱢᱚᱱᱮ ᱠᱮᱜᱼᱟ᱾ ᱟᱫᱚ ᱚᱱᱟ ᱢᱮᱱᱛᱮ ᱠᱳᱢᱯᱟᱱᱤ ᱫᱚ ᱱᱟᱦᱟᱜ ᱤᱧ ᱥᱮᱱᱚᱜᱼᱟ ᱪᱮ ᱵᱟᱝᱟ, ᱵᱟᱴ ᱱᱩᱭ ᱴᱷᱮᱱ ᱜᱮ ᱛᱟᱦᱮᱸ ᱠᱟᱛᱮ ᱟᱨ ᱢᱤᱫᱴᱟᱝ ᱡᱚᱴᱟᱣ ᱜᱤᱫᱽᱨᱟᱹ ᱩᱱᱠᱩ ᱥᱟᱞᱟᱜ ᱠᱚ ᱧᱟᱯᱟᱢ ᱵᱟᱲᱟ ᱠᱟᱛᱮ ᱟᱨ ᱠᱤᱪᱷᱩ ᱜᱟᱱ ᱠᱟᱹᱢᱤ ᱦᱮᱱᱟᱜᱼᱟ, ᱚᱱᱟ ᱠᱚᱧ ᱪᱟᱵᱟᱭᱟ ᱟᱨ ᱯᱨᱳᱜᱨᱟᱢ ᱦᱚᱸᱧ ᱧᱮᱞ ᱛᱚᱨᱟᱭᱟ᱾ ᱱᱚᱰᱮ ᱡᱟᱦᱟᱸ ᱞᱳᱠᱮᱥᱚᱱ ᱢᱮᱱᱟᱜᱼᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱚᱰᱤᱜᱟᱨᱰ ᱯᱩᱞᱤᱥ ᱞᱟᱭᱤᱱ, ᱟᱨ ᱢᱤᱫᱴᱟᱝ ᱪᱮᱫ ᱪᱚ, ᱵᱟᱴ ᱯᱩᱞᱤᱥ ᱞᱟᱭᱤᱱ ᱢᱟᱛᱚ ᱩᱱᱟᱹᱜ ᱯᱩᱞᱤᱥ ᱜᱟᱹᱰᱤ ᱛᱤᱸᱜᱩ ᱞᱮᱱᱟ, ᱤᱧ ᱠᱚᱱᱯᱷᱤᱭᱩᱡᱽ ᱮᱱᱟᱹᱧ, ᱢᱮᱱᱫᱟᱹᱧ ᱜᱟᱞᱟᱛ ᱡᱟᱭᱜᱟ ᱟ ᱜᱮᱭᱟ᱾ ᱟᱨ ᱱᱚᱣᱟ ᱥᱟᱢᱟᱝ ᱨᱮ ᱯᱨᱳᱜᱨᱟᱢ ᱦᱩᱭᱩᱜ ᱠᱟᱱᱟ᱾ ᱛᱚ ᱯᱷᱟᱭᱱᱟᱞᱤ ᱯᱨᱳᱜᱨᱟᱢ ᱴᱷᱮᱱ ᱞᱤᱧ ᱥᱮᱴᱮᱨ ᱟᱠᱟᱱᱟ, ᱯᱨᱳᱜᱨᱟᱢ ᱞᱤᱧ ᱮᱱᱡᱚᱭᱮᱜᱼᱟ᱾ ᱟᱨ ᱱᱚᱰᱮ ᱢᱟ ᱚᱱᱠᱟ ᱨᱤᱞᱮᱴᱤᱵᱷ ᱚᱠᱚᱭ ᱦᱚᱸ ᱵᱟᱹᱱᱩᱜ ᱠᱚᱣᱟ, ᱵᱟᱴ ᱟᱨ ᱢᱤᱫᱴᱟᱝ ᱨᱤᱞᱮᱴᱤᱵᱷ ᱢᱤᱫᱴᱟᱝ ᱛᱤᱧ ᱢᱮᱱᱟᱭᱟ ᱡᱮ ᱩᱱᱤ ᱛᱤᱱ ᱡᱚᱠᱷᱚᱱ ᱦᱤᱡᱩᱜᱼᱟ ᱵᱟᱹᱧ ᱵᱟᱲᱟᱭᱟ᱾ ᱟᱨ ᱱᱚᱣᱟ ᱫᱚ ᱯᱩᱨᱟᱹ ᱢᱚᱛᱞᱚᱵ ᱱᱚᱣᱟ ᱯᱩᱞᱤᱥ ᱠᱚᱞᱳᱱᱤ ᱭᱟ ᱦᱮᱰᱠᱩᱣᱟᱴᱟᱨ ᱪᱮᱫ ᱢᱮᱱᱟᱜᱼᱟ ᱵᱟᱹᱧ ᱵᱟᱲᱟᱭᱟ, ᱵᱟᱴ ᱯᱩᱞᱤᱥ ᱞᱟᱭᱤᱱ ᱢᱮᱱᱛᱮ ᱠᱚ ᱢᱮᱛᱟᱜᱼᱟ᱾ ᱟᱨ ᱱᱚᱣᱟ ᱱᱚᱣᱟ ᱛᱟᱞᱟ ᱨᱮᱫᱚ ᱯᱩᱨᱟᱹ ᱯᱩᱞᱤᱥ ᱵᱟᱞᱟ ᱜᱮ ᱢᱮᱱᱟᱜ ᱠᱚᱣᱟ, ᱟᱨ ᱚᱱᱟ ᱛᱟᱞᱟ ᱨᱮ ᱯᱨᱳᱜᱨᱟᱢ ᱦᱩᱭᱩᱜ ᱠᱟᱱᱟ᱾ ᱚᱱᱟ ᱨᱮᱭᱟᱜ ᱥᱴᱳᱨᱤ ᱪᱮᱫ ᱵᱟᱹᱧ ᱵᱟᱲᱟᱭᱟ, ᱚᱱᱟ ᱛᱟᱭᱚᱢ ᱨᱮᱭᱟᱜ ᱥᱴᱳᱨᱤ ᱪᱮᱫ ᱠᱷᱟᱹᱛᱤᱨ ᱵᱚᱞᱮ ᱱᱚᱸᱰᱮ ᱜᱮ ᱡᱟᱹᱥᱛᱤ ᱟᱵᱚ ᱥᱟᱱᱛᱟᱲ ᱦᱚᱲ ᱢᱮᱱᱟᱜ ᱠᱚᱣᱟ, ᱚᱱᱟ ᱠᱷᱟᱹᱛᱤᱨ᱾ ᱟᱨ ᱱᱚᱣᱟ ᱯᱟᱥᱴᱟ ᱨᱮ ᱯᱨᱳᱜᱨᱟᱢ ᱦᱩᱭᱩᱜ ᱠᱟᱱᱟ᱾ ᱱᱚᱸᱰᱮ ᱫᱚ ᱴᱳᱴᱟᱞ ᱯᱩᱞᱤᱥ ᱠᱚᱣᱟᱜ ᱠᱳᱣᱟᱴᱟᱨ ᱢᱮᱱᱟᱜᱼᱟ᱾ ᱟᱨ ᱦᱟᱱᱟ ᱯᱟᱥᱴᱟ ᱨᱮ ᱯᱨᱳᱜᱨᱟᱢ ᱫᱚ ᱱᱟᱦᱟᱜ, ᱱᱟᱭᱤᱴ ᱠᱟᱞᱪᱟᱨ ᱯᱨᱳᱜᱨᱟᱢ ᱫᱚ ᱱᱟᱦᱟᱜ ᱦᱩᱭᱩᱜᱼᱟ᱾ ᱛᱚ ᱧᱮᱞ ᱤᱧ ᱛᱤᱱᱟᱹᱜ ᱜᱷᱟᱹᱲᱤᱡ ᱱᱟᱦᱟᱜ ᱤᱧ ᱛᱟᱦᱮᱱ ᱠᱟᱱᱟ, ᱵᱟᱴ ᱟᱹᱰᱤ ᱠᱩᱥᱤᱧ ᱵᱩᱡᱷᱟᱹᱣᱮᱫᱼᱟ ᱧᱮᱞ ᱠᱟᱛᱮ ᱠᱳᱞᱠᱟᱛᱟ ᱨᱮ᱾ ᱟᱨ ᱵᱟᱦᱟ ᱵᱚᱸᱜᱟ ᱦᱚᱸ ᱦᱩᱭ ᱞᱮᱱᱟ ᱞᱟᱥᱴ ᱴᱟᱭᱤᱢ ᱠᱟᱪᱨᱟᱯᱟᱲᱟ ᱨᱮ, ᱵᱟᱥ ᱩᱱ ᱡᱚᱠᱷᱚᱱ ᱵᱟᱹᱧ ᱦᱮᱡ ᱞᱮᱱᱟ, ᱪᱮᱫᱟᱜ ᱥᱮ ᱵᱟᱨᱤᱯᱟᱫᱟ ᱨᱤᱧ ᱛᱟᱦᱮᱸ ᱞᱮᱱᱟ᱾ ᱟᱨ ᱧᱮᱞᱮᱫ ᱟᱹᱞᱤᱧ ᱛᱤᱱᱟᱹᱜ ᱜᱷᱟᱹᱲᱤᱡ ᱤᱧ ᱛᱟᱦᱮᱱ ᱠᱟᱱᱟ, ᱟᱨ ᱛᱟᱨᱯᱚᱨᱮ ᱱᱟᱦᱟᱜ ᱨᱩᱣᱟᱹᱲ ᱟᱹᱞᱤᱧ᱾ ᱛᱚ ᱱᱤᱛᱚᱝ ᱫᱚ ᱵᱟᱦᱨᱮ ᱢᱟᱨᱠᱮᱴ ᱥᱮᱫ ᱞᱮ ᱦᱮᱡ ᱟᱠᱟᱱᱟ, ᱟᱨ ᱱᱩᱭ ᱚᱠᱟ ᱥᱮᱫ ᱪᱚ ᱤᱫᱤᱭᱮᱫ ᱞᱮᱭᱟ ᱱᱟᱦᱟᱜ ᱦᱟᱯᱮ᱾ ᱟᱪᱪᱷᱟ, ᱟᱢᱟᱜ ᱧᱩᱛᱩᱢ ᱪᱮᱫ? ᱟᱨ ᱛᱮᱦᱮᱧ ᱜᱮᱞᱮ ᱡᱚᱴᱟᱣ ᱟᱠᱟᱱᱟ᱾ ᱯᱚᱨᱤᱛᱳᱥ ᱢᱟᱱᱰᱤ᱾ ᱦᱮᱸ? ᱯᱚᱨᱤᱛᱳᱥ ᱢᱟᱱᱰᱤ᱾ ᱟᱪᱪᱷᱟ, ᱟᱨ ᱚᱲᱟᱜ ᱫᱚ ᱯᱩᱨᱩᱞᱤᱭᱟᱹ? ᱚᱲᱟᱜ ᱫᱚ ᱯᱩᱨᱩᱞᱤᱭᱟᱹ, ᱮᱠᱫᱚᱢ ᱠᱚᱞᱯᱚᱱᱟ ᱦᱟᱸᱥᱫᱟ ᱚᱲᱟᱜ ᱡᱟᱯᱟᱜ᱾ ᱟᱪᱪᱷᱟ, ᱟᱪᱪᱷᱟ᱾ ᱛᱚ ᱵᱟᱦᱨᱮ ᱛᱮ ᱱᱤᱛᱚᱜ ᱱᱟᱦᱟᱜ ᱯᱩᱱ ᱦᱚᱲ ᱞᱮ ᱦᱮᱡ ᱟᱠᱟᱱᱟ ᱱᱟᱦᱟᱜ᱾ ᱦᱮᱸ᱾ ᱟᱨ ᱱᱩᱠᱤᱱ, ᱟᱹᱵᱤᱱᱟᱜ ᱫᱚ ᱪᱮᱫ ᱧᱩᱛᱩᱢ? ᱤᱧᱟᱹᱜ ᱫᱚ ᱨᱚᱛᱚᱱ ᱦᱮᱢᱵᱨᱚᱢ᱾ ᱨᱚᱛᱚᱱ ᱦᱮᱢᱵᱨᱚᱢ᱾ ᱯᱩᱨᱩᱞᱤᱭᱟᱹ᱾ ᱯᱩᱨᱩᱞᱤᱭᱟᱹ, ᱟᱪᱪᱷᱟ, ᱟᱪᱪᱷᱟ᱾ ᱟᱨ ᱛᱟᱭᱚᱢ ᱨᱤᱱᱤᱡ ᱢᱟ ᱩᱱᱤ ᱢᱟ ᱤᱭᱟᱹ ᱯᱟᱥᱴᱟ, ᱦᱟᱱᱛᱮ ᱵᱤᱦᱟᱨ᱾ ᱛᱚ ᱩᱱᱤ ᱥᱟᱞᱟᱜ ᱫᱚ ᱢᱟᱲᱟᱝ ᱠᱷᱚᱱ ᱜᱮ ᱪᱤᱱᱦᱟᱹᱯ, ᱟᱨ ᱱᱩᱠᱤᱱ ᱥᱟᱞᱟᱜ ᱫᱚ ᱛᱮᱦᱮᱧ ᱜᱮ ᱪᱤᱱᱦᱟᱹᱯ ᱦᱩᱭ ᱟᱠᱟᱱᱟ᱾ ᱛᱚ ᱵᱷᱟᱹᱜᱤ ᱵᱩᱡᱷᱟᱹᱜ ᱠᱟᱱᱟ ᱡᱮ ᱠᱳᱞᱠᱟᱛᱟ ᱨᱮ ᱱᱟᱣᱟ ᱱᱟᱣᱟ ᱡᱚᱴᱟᱣ ᱠᱚᱠᱚ ᱧᱟᱢᱚᱜ ᱠᱟᱱᱟ᱾ ᱟᱨ ᱤᱧ ᱮᱠᱞᱟ ᱦᱚᱸ ᱫᱷᱚᱨᱮ ᱱᱚᱰᱮᱧ ᱦᱮᱡ ᱠᱚᱜᱼᱟ, ᱟᱫᱚ ᱤᱧ ᱫᱚ ᱡᱟᱦᱟᱸ ᱴᱷᱮᱱ ᱜᱮ ᱥᱮᱱᱚᱜ, ᱤᱧ ᱫᱚ ᱟᱱᱠᱚᱢᱯᱷᱚᱨᱴᱮᱵᱚᱞ ᱫᱚ ᱵᱟᱹᱧ ᱵᱩᱡᱷᱟᱹᱣᱟ, ᱪᱮᱫᱟᱜ ᱥᱮ ᱚᱸᱰᱮ ᱨᱮᱱ ᱜᱤᱫᱽᱨᱟᱹ ᱧᱟᱢᱤᱧ ᱜᱮᱭᱟ ᱠᱚ᱾ ᱟᱨ ᱟᱫᱚ ᱯᱷᱨᱮᱱᱰᱞᱤ, ᱤᱧ ᱦᱚᱸ ᱯᱷᱨᱮᱱᱰᱞᱤ ᱫᱷᱟᱨᱟ ᱜᱮ, ᱞᱚᱜᱚᱱ ᱜᱮ ᱦᱚᱲ ᱥᱟᱞᱟᱜ ᱤᱧ ᱢᱮᱥᱟᱜᱼᱟ᱾ ᱛᱚ ᱚᱱᱟ ᱠᱷᱟᱹᱛᱤᱨ ᱧᱟᱢ ᱟᱠᱟᱫ ᱠᱚᱣᱟᱹᱧ ᱟᱨ ᱫᱟᱬᱟᱱ ᱠᱟᱱᱟᱞᱮ, ᱵᱟᱦᱨᱮ ᱥᱮᱫ ᱱᱟᱜ ᱞᱮ ᱦᱮᱡ ᱟᱠᱟᱱᱟ᱾ ᱱᱤᱛᱚᱜ ᱯᱨᱳᱜᱨᱟᱢ ᱫᱚ ᱪᱟᱹᱞᱩ ᱟᱠᱟᱱ ᱜᱮᱭᱟ, ᱜᱮᱥᱴ ᱠᱚ ᱱᱟᱦᱟᱜ ᱠᱚ ᱦᱤᱡᱩᱜ ᱠᱟᱱᱟ, ᱛᱟᱨᱯᱚᱨᱮ ᱪᱟᱞᱟᱜ ᱠᱟᱱᱟ ᱱᱟᱦᱟᱜ᱾ ᱦᱳᱭ, ᱛᱚ ᱯᱨᱳᱜᱨᱟᱢ ᱨᱮᱭᱟᱜ ᱡᱟᱦᱟᱸ ᱰᱤᱴᱮᱞᱥ ᱢᱮᱱᱟᱜᱼᱟ, ᱚᱱᱟ ᱫᱚ ᱱᱟᱦᱟᱜ ᱛᱟᱭᱚᱢ ᱛᱮ ᱱᱟᱦᱟᱜ ᱤᱧ ᱞᱟᱹᱭ ᱟᱯᱮᱭᱟ᱾ ᱟᱨ ᱱᱤᱛᱚᱝ ᱠᱟᱹᱴᱤᱡ ᱵᱟᱦᱨᱮ ᱛᱮᱞᱮ ᱦᱮᱡ ᱟᱠᱟᱱᱟ, ᱚᱸᱰᱮ ᱠᱷᱚᱱ ᱞᱮ ᱨᱩᱣᱟᱹᱲᱟ ᱱᱟᱦᱟᱜ, ᱛᱟᱨᱯᱚᱨᱮ ᱯᱨᱳᱜᱨᱟᱢ ᱞᱮ ᱧᱮᱞᱟ᱾ ᱟᱨ ᱯᱩᱨᱟᱹ ᱱᱟᱭᱤᱴ ᱱᱟᱦᱟᱜ, ᱦᱳᱞ ᱱᱟᱭᱤᱴ ᱯᱨᱳᱜᱨᱟᱢ ᱱᱟᱦᱟᱜ ᱦᱩᱭᱩᱜᱼᱟ᱾ ᱛᱚ ᱧᱮᱞ ᱮᱱᱟ, ᱤᱧ ᱦᱚᱞᱟ ᱜᱚᱴᱟ ᱧᱤᱫᱟᱹᱧ ᱵᱮᱸᱜᱮᱫ ᱟᱠᱟᱫ ᱛᱟᱦᱮᱸᱧ, ᱵᱮᱸᱜᱮᱫ ᱫᱟᱲᱮᱭᱟᱜ ᱠᱟᱹᱱᱟᱹᱧ ᱪᱮ ᱵᱟᱝᱟ, ᱵᱟᱴ ᱮᱱᱟᱨᱡᱤ ᱫᱚ ᱢᱮᱱᱟᱜ ᱜᱮᱭᱟ᱾ ᱟᱫᱚ ᱵᱟᱠᱚ ᱩᱰᱩᱠ ᱦᱚᱪᱚᱣᱟᱜᱼᱟ, ᱜᱮᱴ ᱠᱚ ᱵᱚᱱᱫᱚᱭᱟ᱾ ᱵᱚᱱᱫᱚᱭᱟ᱾ ᱥᱳ, ᱤᱧ ᱨᱮᱱ ᱯᱷᱮᱢᱤᱞᱤ ᱥᱟᱵᱥᱠᱨᱟᱭᱵᱟᱨ ᱠᱚ ᱧᱟᱯᱟᱢ ᱟᱠᱟᱱᱟ, ᱟᱨ ᱱᱩᱠᱤᱱ ᱫᱚ ᱥᱩᱢᱤᱛᱟ ᱦᱟᱸᱥᱫᱟ, ᱟᱨᱥᱩᱢᱚᱱᱤ ᱦᱟᱸᱥᱫᱟ᱾ ᱟᱨᱥᱩᱢᱚᱱᱤ ᱦᱟᱸᱥᱫᱟ᱾ ᱥᱩᱢᱤᱛᱟ ᱠᱤᱥᱠᱩ ᱵᱮᱥᱨᱟ᱾ ᱥᱩᱢᱤᱛᱟ ᱠᱤᱥᱠᱩ ᱵᱮᱥᱨᱟ᱾ ᱟᱹᱵᱤᱱ ᱫᱚ? ᱚᱱᱤᱛᱟ ᱠᱤᱥᱠᱩ᱾ ᱚᱱᱤᱛᱟ ᱠᱤᱥᱠᱩ᱾ ᱛᱚ, ᱱᱩᱠᱤᱱ ᱫᱚ ᱠᱮᱜᱼᱟ ᱟᱨ ᱟᱹᱰᱤ ᱵᱷᱟᱹᱜᱤᱧ ᱵᱩᱡᱷᱟᱹᱣ ᱠᱮᱜᱼᱟ, ᱯᱩᱨᱟᱹ ᱯᱷᱮᱢᱤᱞᱤ ᱠᱚ ᱦᱮᱡ ᱟᱠᱟᱱᱟ ᱟᱨ ᱤᱧ ᱥᱟᱶ ᱠᱚ ᱨᱚᱯᱚᱲ ᱮᱱᱟ᱾ ᱛᱚ ᱵᱟᱨᱤᱯᱚᱫᱟ ᱠᱷᱚᱱ ᱥᱴᱨᱟᱜᱚᱞ ᱠᱟᱛᱮ ᱦᱮᱡ ᱞᱮᱱᱟ, ᱡᱟᱦᱳ ᱯᱷᱟᱭᱱᱟᱞᱤ ᱱᱚᱝᱠᱟ ᱯᱷᱮᱢᱤᱞᱤ ᱦᱚᱲ ᱠᱚ ᱧᱟᱢ ᱮᱱᱟ, ᱠᱩᱥᱤᱧ ᱵᱩᱡᱷᱟᱹᱣᱮᱜᱼᱟ᱾ ᱟᱨ ᱱᱚᱣᱟ ᱫᱚ ᱞᱟᱭᱤᱯᱷ ᱴᱟᱭᱤᱢ ᱢᱮᱢᱳᱨᱤ ᱛᱟᱦᱮᱱ ᱛᱟᱵᱚᱱᱟ᱾ ᱯᱟᱪᱷᱮ ᱪᱚ ᱱᱤᱭᱟᱹ ᱵᱟᱨ ᱵᱟᱵᱚ ᱧᱟᱯᱟᱢᱟ, ᱵᱟᱴ ᱵᱷᱤᱰᱤᱭᱳ ᱨᱮᱫᱚ ᱵᱚᱱ ᱛᱟᱦᱮᱸ ᱠᱚᱜᱼᱟ᱾ ᱧᱟᱯᱟᱢ ᱟᱵᱚᱱ᱾ ᱥᱟᱱᱛᱟᱲ ᱦᱚᱲ ᱵᱟᱢ ᱧᱟᱯᱟᱢᱟ? ᱟᱪᱪᱷᱟ, ᱴᱷᱤᱠ᱾ ᱡᱚᱦᱟᱨ ᱜᱮ᱾ ᱟᱹᱰᱤ ᱡᱳᱨ ᱟᱹᱵᱤᱱ ᱯᱷᱮᱱ ᱠᱟᱱᱟᱞᱤᱧ᱾ ᱟᱪᱪᱷᱟ᱾ ᱟᱹᱵᱤᱱᱟᱜ ᱡᱚᱛᱚ ᱞᱤᱧ ᱧᱮᱞ ᱛᱟᱵᱤᱱᱟ ᱵᱞᱚᱜᱥ᱾ ᱟᱪᱪᱷᱟ, ᱟᱪᱪᱷᱟ᱾ ᱦᱮᱸ ᱥᱮ? ᱦᱮᱸ᱾ ᱦᱮᱸ᱾ ᱟᱹᱰᱤ ᱫᱤᱱ ᱢᱟᱱᱮ ᱮᱠᱫᱚᱢ ᱯᱷᱮᱥ ᱴᱩ ᱯᱷᱮᱥ ᱞᱤᱧ ᱧᱮᱞ ᱠᱮᱫ ᱵᱤᱱᱟ ᱥᱮ, ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱪᱪᱷᱟ, ᱟᱪᱪᱷᱟ, ᱱᱩᱭ ᱫᱚ ᱵᱤᱴᱤ? ᱦᱮᱸ, ᱵᱤᱴᱤ ᱠᱟᱱᱟᱭ᱾ ᱟᱨ ᱢᱤᱫᱴᱮᱱ ᱫᱚ ᱤᱭᱟᱹ, ᱵᱟᱹᱦᱩ ᱠᱟᱱᱟᱭ᱾ ᱵᱟᱹᱦᱩ ᱠᱟᱱᱟᱭ᱾ ᱤᱧ ᱵᱟᱹᱦᱩ ᱱᱟᱜ᱾ ᱦᱮᱸ᱾ ᱟᱪᱪᱷᱟ, ᱟᱪᱪᱷᱟ᱾ ᱡᱚᱦᱟᱨ ᱜᱮ᱾ ᱦᱮᱸ᱾ ᱟᱪᱪᱷᱟ᱾ ᱚᱠᱟ ᱱᱚᱛᱮ ᱨᱮᱜᱮ ᱵᱤᱱ ᱛᱟᱦᱮᱱᱟ ᱯᱟᱞᱮ ᱥᱮ? ᱵᱟᱝ, ᱠᱳᱞᱠᱟᱛᱟ ᱨᱮᱜᱮᱧ ᱛᱟᱦᱮᱱᱟ᱾ ᱚᱠᱟᱨᱮ? ᱠᱳᱞᱠᱟᱛᱟ ᱨᱮᱜᱮᱧ ᱛᱟᱦᱮᱱᱟ, ᱟᱫᱚ 2 ᱪᱟᱸᱫᱚ ᱜᱟᱱ ᱦᱩᱭᱱᱟ ᱦᱟᱱᱛᱮ ᱩᱲᱤᱥᱥᱟ ᱨᱮ? ᱩᱲᱤᱥᱥᱟ ᱨᱤᱧ ᱛᱟᱦᱮᱱᱟ᱾ ᱩᱲᱤᱥᱥᱟ ᱚᱠᱟᱨᱮ? ᱵᱟᱨᱤᱯᱟᱫᱟ᱾ ᱟᱪᱪᱷᱟ, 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 ᱟᱪᱪᱷᱟ᱾ ᱟᱫᱚ ᱛᱮᱦᱮᱧ ᱜᱮ ᱦᱮᱡ ᱦᱩᱭ ᱟᱠᱟᱱᱟ, ᱟᱫᱚ ᱢᱟᱱᱮ ᱟᱯᱮ ᱠᱚ ᱧᱟᱯᱟᱢ ᱵᱟᱠᱷᱨᱟ ᱜᱮ᱾ ᱟᱹᱰᱤ ᱵᱷᱟᱹᱜᱤ ᱛᱟᱠ ᱨᱮ ᱦᱮᱡ ᱦᱩᱭ ᱟᱠᱟᱱᱟ, ᱞᱮᱠᱤᱱ᱾ ᱟᱪᱪᱷᱟ᱾ ᱟᱫᱚ ᱢᱤᱫᱴᱮᱱ ᱯᱷᱳᱴᱳ ᱛᱟᱞᱮ ᱢᱮᱥᱮ᱾ ᱚᱠᱟᱭᱮᱱᱟ? ᱡᱟᱦᱟᱸᱭ ᱜᱮ ᱯᱷᱳᱴᱳ ᱦᱚᱪᱚ ᱢᱮᱥᱮ᱾ ᱥᱮᱱᱚᱜ ᱞᱟᱹᱜᱤᱫ᱾ ᱥᱳ ᱱᱩᱠᱩ ᱟᱹᱣᱨᱤ ᱠᱚ ᱮᱱᱮᱡᱼᱟ᱾ 1, 2, 3, 4, 5, 6, ᱱᱩᱭ ᱫᱚ ᱮᱱᱮᱡ ᱟᱠᱟᱫ᱾ ᱞᱟᱸᱜᱟᱣ ᱠᱟᱹᱱᱟᱹᱧ ᱤᱧ ᱫᱚ᱾ ᱟᱨ ᱮᱱᱮᱡ ᱠᱤᱫᱤᱧ᱾ ᱟᱨ ᱤᱧ ᱫᱚ ᱵᱟᱹᱧ ᱮᱱᱮᱡ ᱟᱠᱟᱫ᱾ ᱟᱨ ᱯᱞᱟᱱ ᱮᱫᱼᱟ ᱞᱮ ᱜᱟᱯᱟ ᱢᱩᱵᱷᱤ ᱥᱮᱱᱚᱜ ᱵᱟᱠᱷᱨᱟ᱾ ᱥᱮᱱᱚᱜ ᱟᱢ? ᱥᱮᱱᱚᱜ ᱟᱢ? ᱥᱮᱱᱚᱜ ᱟᱢ? ᱥᱮᱱᱚᱜ ᱤᱧ, ᱠᱩᱞᱤᱧ ᱠᱟᱱᱟᱢ᱾ ᱟᱹᱵᱤᱱ? हम तो आपके साथ ही रहेंगे। ᱦᱮᱸ᱾ ᱠᱳᱞᱠᱟᱛᱟ ᱨᱮ KGF title ᱛᱟᱦᱮᱱᱟ ᱜᱟᱯᱟ᱾ ᱟᱨ ᱦᱟᱯᱮ ᱟᱞᱮᱭᱟᱜ ᱯᱟᱲᱤ ᱦᱤᱡᱩᱜᱼᱟ, 1, 2, 3᱾ ᱟᱯᱮ ᱱᱩᱠᱩ ᱢᱟᱠᱚ ᱮᱱᱮᱡ ᱟᱠᱟᱫ, ᱱᱤᱛᱚᱜ ᱨᱮᱠᱚ ᱞᱟᱸᱜᱟ ᱟᱠᱟᱱᱟ, ᱟᱞᱮ ᱫᱚ ᱪᱚᱞᱚ, ᱟᱨ ᱢᱤᱫ ᱫᱷᱟᱣ ᱵᱚᱱ ᱞᱟᱸᱜᱟᱜᱼᱟ᱾ ᱮᱱᱟᱨᱡᱤ ᱫᱚ ᱚᱠᱟᱨᱮ ᱵᱚᱱ ᱪᱟᱵᱟᱭᱮᱫᱟ? ᱦᱮᱸ? ᱟᱫᱚ ᱛᱷᱚᱲᱟ ᱢᱚᱛᱞᱚᱵ ᱯᱩᱨᱟᱹ ᱱᱟᱭᱤᱴ ᱱᱟᱦᱟᱜ ᱞᱮ ᱮᱱᱮᱡ ᱞᱟᱹᱜᱤᱫ, ᱢᱚᱨᱱᱤᱝ 5 ᱵᱟᱡᱮ ᱫᱷᱟᱹᱵᱤᱡ᱾ ᱪᱷᱟᱢᱰᱟ ᱞᱟᱛᱟᱨ ᱨᱮ ᱟᱨ ᱱᱚᱣᱟ ᱡᱷᱟᱝᱠᱟ ᱡᱷᱟᱲᱩᱝ, ᱡᱷᱟᱝᱠᱟ ᱡᱷᱟᱲᱩᱝ᱾ ᱥᱳ, ᱧᱤᱫᱟᱹ 5 ᱵᱟᱡᱮ ᱞᱮᱠᱟ ᱦᱚᱞᱟ ᱢᱟ ᱤᱧ ᱡᱟᱹᱯᱤᱫ ᱠᱮᱜ ᱟᱹᱧ, ᱟᱨ ᱯᱩᱨᱟᱹ ᱞᱟᱸᱜᱟ, ᱢᱟᱱᱮ ᱮᱢᱱᱤ 2 ᱫᱤᱱ ᱢᱚᱛᱞᱚᱵ ᱵᱟᱹᱧ ᱡᱟᱹᱯᱤᱫ ᱞᱮᱜᱼᱟ᱾ ᱟᱫᱚ ᱱᱚᱰᱮ ᱜᱮ ᱫᱟᱫᱟ ᱢᱤᱫᱴᱟᱝ ᱮ ᱛᱟᱦᱮᱱᱟ, ᱛᱚ ᱚᱸᱰᱮ ᱜᱮ ᱛᱟᱦᱮᱸ ᱦᱩᱭ ᱞᱮᱱᱟ᱾ ᱟᱨ ᱱᱚᱰᱮ ᱜᱮ ᱤᱭᱟᱹ ᱨᱮᱜᱮ, ᱱᱚᱣᱟ ᱡᱟᱦᱟᱸ ᱠᱳᱣᱟᱴᱟᱨ ᱢᱮᱱᱟᱜᱼᱟ ᱱᱚᱰᱮ ᱜᱮ᱾ ᱟᱨ ᱱᱤᱛᱚᱝ ᱦᱟᱸᱜ ᱱᱚᱰᱮ ᱠᱷᱚᱱ ᱦᱟᱸᱜ ᱞᱮ ᱚᱰᱚᱠᱚᱜ ᱠᱟᱱᱟ, ᱡᱟᱦᱟᱸ ᱯᱩᱞᱤᱥ ᱠᱳᱣᱟᱴᱟᱨ, ᱯᱩᱞᱤᱥ ᱨᱮᱠᱤᱱ ᱡᱚᱵᱟ, ᱳᱭᱮᱥᱴ ᱵᱮᱝᱜᱚᱞ ᱯᱩᱞᱤᱥ ᱨᱮ ᱥᱮ ᱠᱳᱞᱠᱟᱛᱟ ᱯᱩᱞᱤᱥ᱾ ᱛᱚ ᱟᱹᱠᱤᱱ ᱴᱷᱮᱱ ᱵᱟᱥᱟ ᱦᱩᱭ ᱞᱮᱱᱟ ᱟᱨ ᱡᱚᱛᱚ ᱦᱚᱲ ᱜᱮ ᱢᱮᱱᱟᱜ ᱠᱚᱣᱟ, ᱡᱚᱛᱚ ᱦᱚᱲ ᱜᱮᱞᱮ ᱵᱟᱥᱟ ᱞᱮᱱᱟ᱾ ᱱᱤᱛᱚᱝ ᱠᱟᱹᱴᱤᱡ ᱡᱟᱦᱮᱨ ᱥᱮᱫ, ᱦᱚᱞᱟ ᱢᱟ ᱮᱢᱱᱤ ᱯᱩᱨᱟᱹ ᱱᱩᱠᱤᱱ, ᱚᱠᱚᱭ ᱫᱟᱫᱟ? ᱦᱮᱸ, ᱦᱚᱞᱟ ᱢᱟ ᱮᱢᱱᱤ ᱯᱩᱨᱟᱹ ᱵᱷᱤᱲ ᱛᱟᱦᱮᱸ ᱞᱮᱱᱟ ᱥᱮ, ᱡᱮ ᱡᱟᱦᱮᱨ ᱥᱮᱫ ᱥᱮᱱᱚᱜ ᱵᱟᱭ ᱜᱟᱱ ᱞᱮᱱᱟ᱾ ᱟᱨ ᱱᱚᱰᱮ ᱫᱟᱫᱟ ᱛᱟᱹᱠᱤᱱ ᱢᱮᱱᱟᱜ ᱠᱤᱱᱟ, ᱱᱩᱠᱤᱱ ᱴᱷᱮᱱ ᱜᱮ ᱛᱟᱦᱮᱸ ᱦᱩᱭ ᱞᱮᱱᱟ᱾ ᱠᱟᱞᱚᱢ ᱦᱚᱸ ᱱᱩᱠᱤᱱ ᱴᱷᱮᱱ ᱜᱮ ᱦᱤᱡᱩᱜ ᱦᱩᱭᱩᱜᱼᱟ᱾ ᱟᱨ ᱡᱮ ᱪᱤᱱᱦᱟᱹ ᱯᱚᱨᱤᱪᱚᱭ ᱛᱟᱦᱮᱱ ᱠᱷᱟᱱ ᱠᱟᱹᱴᱤᱡ ᱫᱟᱬᱟᱱ ᱠᱚ ᱟᱨ ᱛᱟᱦᱮᱱ ᱠᱚ, ᱤᱱᱟᱹ ᱵᱟᱨᱭᱟ ᱡᱤᱱᱤᱥ ᱛᱟᱦᱮᱱ ᱠᱷᱟᱱ ᱫᱚ ᱵᱟᱥ ᱦᱩᱭᱮᱱᱟ᱾ ᱟᱨ ᱫᱟᱫᱟ ᱛᱟᱹᱠᱤᱱ ᱟᱹᱰᱤ ᱵᱷᱟᱹᱜᱤ ᱟᱞᱮ, ᱪᱮᱫ ᱠᱚ ᱢᱮᱛᱟᱜᱟᱜᱼᱟ, ᱵᱷᱟᱹᱜᱤ ᱱᱚᱰᱮ ᱛᱟᱦᱮᱱ ᱵᱟᱠᱷᱨᱟ ᱠᱚ ᱟᱨ ᱡᱚᱛᱚᱣᱟᱜ ᱡᱤᱱᱤᱥ ᱠᱚ ᱵᱚᱱᱫᱳᱵᱚᱥᱛᱚ ᱠᱚ ᱵᱷᱟᱹᱜᱤ ᱦᱩᱭ ᱞᱮᱱᱟ᱾ ᱤᱭᱟᱹ ᱴᱷᱮᱱ ᱵᱚᱱ ᱥᱮᱱ ᱧᱚᱜᱚᱜᱼᱟ, ᱚᱸᱰᱮ ᱡᱟᱦᱮᱨᱤᱧ ᱧᱮᱞ ᱟᱹᱜᱩ ᱧᱚᱜᱟ᱾ ᱡᱟᱦᱮᱨ? ᱦᱮᱸ, ᱦᱮᱸ᱾ ᱡᱟᱦᱮᱨ ᱫᱚ ᱱᱤᱛᱚᱜ ᱪᱮᱫ ᱜᱮ ᱵᱟᱹᱱᱩᱜᱼᱟ ᱛᱚ᱾ ᱚᱱᱟ ᱜᱮᱛᱚ ᱫᱚᱨᱠᱟᱨ᱾ ᱦᱮᱸ᱾ ᱛᱚ, ᱱᱚᱰᱮ ᱦᱚᱞᱟ ᱱᱚᱣᱟ ᱠᱚᱨᱮ ᱯᱩᱨᱟᱹ ᱛᱟᱭᱚᱢ ᱯᱟᱥᱴᱟ ᱨᱮ ᱥᱴᱚᱞ ᱞᱟᱜᱟᱣ ᱞᱮᱱᱟ ᱟᱨ ᱯᱨᱳᱜᱨᱟᱢ ᱫᱚ ᱱᱚᱰᱮ ᱦᱩᱭᱩᱜ ᱠᱟᱱ ᱛᱟᱦᱮᱸᱫ᱾ ᱱᱚᱰᱮ ᱯᱩᱨᱟᱹ ᱵᱟᱦᱟ ᱫᱟᱨᱮ ᱠᱚ ᱜᱮ ᱮᱢᱱᱤ ᱠᱚ ᱞᱮᱵᱮᱫ ᱤᱭᱟᱹ ᱪᱟᱵᱟ ᱟᱠᱟᱫᱼᱟ ᱥᱮ᱾ ᱟᱨ ᱡᱟᱦᱮᱨ ᱴᱷᱮᱱ ᱵᱚᱱ ᱥᱮᱱᱚᱜᱼᱟ᱾ ᱥᱳ, ᱱᱚᱣᱟ ᱫᱚ ᱡᱟᱦᱮᱨ ᱠᱟᱱᱟ᱾ ᱱᱚᱰᱮ ᱫᱚ ᱢᱟᱲᱟᱝ ᱫᱚ ᱠᱟᱹᱴᱤᱡ ᱢᱟᱨᱟᱝ ᱫᱷᱟᱨᱟ ᱠᱚ, ᱢᱟᱱᱮ, ᱡᱟᱦᱟᱸᱭ ᱞᱟᱹᱭ ᱠᱟᱜᱼᱟ ᱠᱚ ᱠᱤ ᱢᱟᱲᱟᱝ ᱫᱚ ᱢᱟᱨᱟᱝ ᱫᱷᱟᱨᱟ ᱛᱟᱦᱮᱸ ᱞᱮᱱᱟ, ᱱᱮᱛᱟᱨ ᱠᱟᱹᱴᱤᱡ ᱠᱚ ᱠᱩᱪᱤᱫ ᱤᱫᱤ ᱠᱟᱜᱼᱟ᱾ ᱮᱱᱛᱮ ᱨᱮᱦᱚᱸ ᱵᱷᱟᱹᱜᱤ ᱜᱮᱭᱟ᱾ ᱵᱟᱝ, ᱦᱚᱞᱟ ᱜᱮ ᱦᱮᱡ ᱦᱩᱭ ᱠᱟᱱᱟ, ᱟᱫᱚ ᱞᱟᱥᱴ ᱨᱩᱣᱟᱹᱲ᱾ ᱟᱫᱚ ᱦᱚᱞᱟ ᱫᱚ ᱫᱚᱢᱮ ᱵᱷᱤᱲ ᱛᱟᱦᱮᱸ ᱞᱮᱱᱟ ᱛᱚ, ᱟᱫᱚ ᱡᱟᱦᱮᱨ ᱴᱷᱮᱱ ᱦᱤᱡᱩᱜ ᱜᱮ ᱵᱟᱭ ᱜᱟᱱᱚᱜ ᱠᱟᱱ ᱛᱟᱦᱮᱸᱫ᱾ ᱟᱫᱚ ᱦᱮᱸ, ᱦᱮᱸ᱾ ᱵᱚᱨᱥᱟ ᱴᱟᱜ ᱤᱧ ᱧᱮᱞ ᱠᱮᱫᱟ ᱱᱚᱣᱟ ᱠᱟᱨᱚᱱ ᱛᱮᱧ ᱞᱟᱹᱭ ᱫᱟ, ᱟᱫᱚ ᱴᱮᱥᱴ ᱦᱚᱸᱧ ᱴᱮᱥᱴ ᱠᱟᱜ ᱫᱚ, ᱡᱚᱢ ᱠᱟᱛᱮ ᱚᱸᱰᱮ ᱠᱷᱚᱱ ᱱᱤᱱᱟᱹᱜ ᱚᱸᱰᱮ ᱪᱮᱫ ᱞᱮᱠᱟ᱾ ᱟᱨ ᱱᱩᱭ ᱫᱚ ᱟᱹᱰᱤ ᱥᱮᱨᱢᱟ ᱠᱷᱚᱱ ᱱᱚᱰᱮᱱᱟᱜ ᱯᱨᱳᱜᱨᱟᱢ ᱮ ᱤᱭᱟᱹᱭᱟ, ᱧᱮᱞ ᱟᱹᱜᱩ ᱟᱠᱟᱫᱼᱟ᱾ ᱛᱚ ᱱᱚᱰᱮᱱᱟᱜ ᱦᱤᱥᱴᱨᱤ ᱵᱤᱥᱚᱭ ᱛᱮ 73 ᱤᱭᱟᱨᱥ ᱦᱩᱭᱮᱱᱟ ᱱᱚᱣᱟ ᱢᱟᱜ ᱢᱚᱬᱮ ᱱᱚᱰᱮ ᱦᱩᱭᱩᱜ ᱠᱟᱱᱟ᱾ ᱛᱚ ᱢᱟᱲᱟᱝ ᱮᱠᱥᱯᱤᱨᱤᱭᱮᱱᱥ ᱟᱨ ᱱᱮᱥᱟᱜ ᱫᱚ ᱪᱮᱫ ᱞᱮᱠᱟ ᱛᱟᱦᱮᱸ ᱞᱮᱱᱟ? ᱟᱨ ᱢᱟᱲᱟᱝ ᱮᱠᱥᱯᱤᱨᱤᱭᱮᱱᱥ ᱢᱮᱱᱛᱮ ᱫᱚ ᱯᱟᱹᱦᱤᱞ ᱫᱚ ᱱᱚᱣᱟ ᱤᱭᱟᱹ ᱞᱚ ᱤᱱᱥᱴᱤᱴᱤᱭᱩᱴ ᱠᱚ ᱵᱟᱝ ᱛᱟᱦᱮᱸ ᱠᱟᱱᱟ᱾ ᱠᱷᱩᱞᱟᱢ ᱠᱷᱩᱞᱟ ᱡᱟᱭᱜᱟ᱾ ᱦᱳᱭ, ᱱᱚᱣᱟ ᱵᱟᱞᱟ, ᱱᱚᱣᱟ ᱡᱟᱦᱟᱸ ᱞᱚ ᱤᱱᱥᱴᱤᱴᱤᱭᱩᱴ, ᱱᱚᱣᱟ ᱨᱮᱫᱚ ᱯᱩᱨᱟᱹ ᱯᱩᱲᱤᱭᱟᱹ ᱛᱟᱦᱮᱸ ᱞᱮᱱᱟ᱾ ᱦᱮᱸ᱾ पूरा खाली खाली मैदान जैसा। ᱦᱮᱸ᱾ ᱡᱟᱭᱜᱟ ᱠᱟᱹᱦᱤ, ᱢᱚᱛᱞᱚᱵ, ᱥᱯᱮᱥ ᱟᱹᱰᱤ ᱡᱟᱹᱥᱛᱤ ᱛᱟᱦᱮᱸ ᱠᱟᱱᱟ᱾ ᱮᱱᱮᱡ ᱠᱚᱦᱚᱸ ᱵᱷᱟᱜᱮ ᱜᱟᱱᱚᱜ ᱠᱟᱱ ᱛᱟᱦᱮᱸᱱᱟ, ᱦᱚᱲ ᱠᱚᱦᱚᱸ ᱡᱟᱹᱥᱛᱤ ᱠᱚ ᱦᱤᱡᱩᱜ ᱠᱟᱱ ᱛᱟᱦᱮᱸᱱᱟ᱾ ᱚᱱᱟ ᱠᱷᱟᱹᱛᱤᱨ ᱛᱮ ᱟᱨ ᱞᱚᱠᱰᱟᱣᱩᱱ ᱯᱤᱨᱤᱭᱚᱰ ᱨᱮ ᱯᱮ ᱥᱮᱨᱢᱟ ᱯᱩᱨᱟᱹ ᱴᱳᱴᱟᱞᱤ ᱵᱚᱱᱫᱚ ᱛᱟᱦᱮᱸ ᱠᱟᱱᱟ᱾ ᱚᱱᱟ ᱠᱷᱟᱹᱛᱤᱨ ᱛᱮ ᱱᱤᱭᱟᱹ ᱵᱟᱨ ᱫᱚ ᱠᱟᱹᱴᱤᱡ ᱛᱷᱚᱲᱟ ᱠᱚᱢ ᱥᱚᱢ ᱜᱮᱠᱚ ᱦᱮᱡ ᱵᱟᱲᱟ ᱟᱠᱟᱱᱟ᱾ ᱦᱳᱭ, ᱠᱟᱹᱴᱤᱡ ᱢᱟᱱᱮ ᱡᱟᱭᱜᱟ ᱠᱚᱦᱚᱸ ᱵᱟᱲᱟᱭ ᱛᱩᱞᱩᱡ ᱥᱮ ᱵᱟᱝ ᱵᱟᱲᱟᱭ ᱛᱩᱞᱩᱡ ᱛᱮ, ᱟᱫᱚ ᱚᱱᱟ ᱡᱟᱦᱟᱸ ᱡᱟᱦᱮᱨ ᱥᱩᱨ ᱠᱚᱨᱮ ᱯᱩᱨᱟᱹ ᱡᱟᱦᱟᱸ ᱮᱨᱤᱭᱟ ᱢᱮᱱᱟᱜᱼᱟ, ᱚᱱᱟ ᱠᱚᱨᱮ ᱯᱩᱨᱟᱹ ᱤᱱᱥᱴᱤᱴᱤᱭᱩᱴ ᱠᱚᱠᱚ, ᱞᱚ ᱤᱱᱥᱴᱤᱴᱤᱭᱩᱴ ᱠᱚᱠᱚ ᱵᱮᱱᱟᱣ ᱠᱮᱜᱼᱟ᱾ ᱡᱟᱭᱜᱟ ᱥᱚᱨᱴ᱾ ᱥᱚᱨᱴ ᱢᱟᱱᱮ ᱡᱟᱦᱟᱸ ᱛᱤᱱᱟᱹᱜ ᱦᱚᱲ ᱠᱚ ᱛᱟᱦᱮᱸ ᱞᱮᱱᱟ ᱥᱮ, ᱟᱫᱚ ᱟᱹᱰᱤ ᱠᱩᱪᱤᱛ ᱨᱮ ᱯᱨᱳᱜᱨᱟᱢ ᱴᱟᱜ ᱦᱩᱭᱩᱜ ᱠᱟᱱᱟ᱾ ᱠᱟᱹᱴᱤᱡ ᱠᱷᱟᱹᱞᱤ ᱢᱚᱭᱫᱟᱱ ᱞᱮᱠᱟ ᱠᱟᱹᱴᱤᱡ ᱛᱟᱦᱮᱱ ᱠᱷᱟᱱ ᱫᱚ ᱢᱚᱡᱟ ᱵᱩᱡᱷᱟᱹᱜᱼᱟ᱾ ᱟᱨ ᱯᱩᱨᱟᱹ ᱟᱨ ᱫᱷᱟᱨᱮ ᱛᱮᱢᱟ ᱯᱩᱨᱟᱹ ᱤᱭᱟᱹ ᱢᱮᱱᱟᱜᱼᱟ ᱛᱮᱱᱚᱜ, ᱚᱲᱟᱜ ᱠᱚ ᱵᱮᱱᱟᱣ ᱡᱩᱛ ᱟᱠᱟᱫᱼᱟ ᱱᱚᱣᱟ ᱤᱭᱟᱹ ᱨᱮᱭᱟᱜ, ᱟᱵᱚ ᱠᱳᱣᱟᱴᱟᱨ ᱢᱮᱱᱟᱜᱼᱟ᱾ ᱥᱳ ᱵᱮᱨᱟᱠ ᱠᱟᱱᱟ ᱛᱚ? ᱦᱮᱸ, ᱯᱩᱞᱤᱥ ᱵᱮᱨᱟᱠ ᱠᱟᱱᱟ, ᱦᱳᱭ᱾ ᱟᱫᱚ ᱧᱮᱞ ᱦᱩᱭᱩᱜ ᱠᱟᱱᱟ, ᱠᱤᱪᱷᱩ ᱜᱟᱱ ᱦᱚᱲ ᱢᱟᱠᱚ ᱢᱮᱱᱮᱫ ᱛᱟᱦᱮᱸᱫ ᱠᱤ ᱥᱤᱯᱴᱤᱝᱚᱜᱼᱟ᱾ ᱛᱚ ᱥᱤᱯᱴ ᱞᱮᱠᱷᱟᱱ ᱫᱚ ᱟᱫᱚ ᱤᱫᱩ ᱪᱚ ᱚᱠᱚᱭ ᱞᱟᱹᱭ ᱫᱟᱲᱮᱭᱟᱜᱼᱟ, ᱚᱸᱰᱮ ᱫᱚ ᱟᱨᱦᱚᱸ ᱚᱱᱠᱟ ᱵᱷᱤᱲ ᱦᱩᱭᱩᱜᱼᱟ ᱥᱮ ᱵᱟᱝᱟ᱾ ᱱᱚᱰᱮ ᱵᱚᱸᱜᱟ ᱵᱩᱨᱩ ᱠᱚᱫᱚ ᱱᱚᱰᱮ ᱜᱮ ᱦᱩᱭᱩᱜᱼᱟ᱾ ᱦᱮᱸ᱾ ᱥᱟᱱᱟᱢᱟᱜ ᱠᱚ᱾ ᱦᱮᱸ᱾ ᱦᱟᱸᱜ ᱛᱤᱱᱟᱹᱜ ᱥᱟᱺᱜᱤᱧ ᱦᱟᱸᱜ ᱪᱮᱫ ᱠᱚ ᱪᱤᱠᱟᱹᱭᱟ, ᱚᱱᱟ ᱫᱚ ᱵᱷᱤᱛᱨᱤ ᱠᱚᱨᱮᱱᱟᱜ ᱵᱮᱯᱟᱨ, ᱱᱮ ᱦᱚᱲ ᱫᱚ ᱞᱟᱹᱭ ᱵᱟᱭ ᱜᱟᱱᱚᱜ ᱠᱟᱱᱟ᱾ ᱤᱱᱠᱟᱹ ᱠᱟᱛᱷᱟ ᱵᱟᱨᱛᱟ ᱯᱟᱹᱦᱤᱞ ᱟᱸᱡᱚᱢ ᱦᱩᱭ ᱵᱟᱲᱟ ᱟᱠᱟᱱᱟ᱾ ᱠᱤᱱᱛᱩ ᱵᱷᱟᱹᱜᱤ ᱱᱚᱣᱟ ᱵᱩᱡᱷᱟᱹᱣ ᱮᱱᱟ ᱠᱤ ᱠᱳᱞᱠᱟᱛᱟ ᱛᱟᱞᱟᱨᱮ ᱤᱧ ᱢᱟ ᱱᱚᱝᱠᱟᱧ ᱯᱷᱤᱞ ᱠᱮᱜᱼᱟ ᱠᱤ ᱯᱩᱨᱟᱹ ᱥᱟᱱᱛᱟᱲ ᱟᱹᱰᱤ ᱜᱟᱱ ᱵᱚᱱ ᱰᱮᱵᱷᱞᱚᱯ ᱟᱠᱟᱜᱼᱟ, ᱫᱮᱱ ᱟᱵᱚᱣᱟᱜ ᱡᱟᱦᱟᱱᱟᱜ ᱠᱟᱞᱪᱟᱨ ᱯᱨᱳᱜᱨᱟᱢ ᱦᱩᱭᱩᱜ ᱠᱟᱱᱟ, ᱚᱱᱠᱟ ᱴᱟᱭᱤᱯ᱾ ᱡᱤᱣᱮᱫ ᱫᱚᱦᱚ ᱢᱮᱱᱟᱜᱼᱟ᱾ ᱦᱮᱸ᱾ ᱚᱱᱟ ᱦᱩᱭᱩᱜ ᱠᱟᱱᱟ ᱢᱟᱨᱟᱝ ᱟᱨ ᱠᱟᱛᱷᱟ᱾ 73 ᱵᱚᱪᱷᱚᱨ ᱫᱷᱚᱨᱮ ᱱᱚᱣᱟ ᱡᱤᱱᱤᱥᱴᱟ ᱠᱚ ᱡᱟᱦᱟᱸᱭ ᱜᱮ ᱮᱛᱚᱦᱚᱵ ᱞᱮᱜᱼᱟ, ᱤᱧ ᱢᱟ ᱱᱚᱰᱮᱱᱟᱜ ᱡᱟᱦᱟᱸ ᱢᱟᱨᱮ ᱠᱟᱛᱷᱟ ᱢᱟ ᱵᱟᱹᱧ ᱵᱟᱲᱟᱭᱟ, ᱛᱚ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱠᱚ ᱡᱟᱦᱟᱸᱭ ᱠᱚ ᱮᱛᱚᱦᱚᱵ ᱠᱷᱚᱱ ᱱᱤᱛᱚᱝ ᱫᱷᱟᱹᱵᱤᱡ ᱡᱟᱦᱟᱸ ᱜᱮ ᱱᱚᱰᱮ ᱨᱤᱱ ᱢᱮᱢᱵᱟᱨ ᱢᱮᱱᱟᱜ ᱯᱮᱭᱟ᱾ ᱡᱚᱛᱚ ᱦᱚᱲ ᱠᱚ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱵᱚᱣᱟᱜ ᱡᱟᱦᱟᱸ ᱥᱟᱱᱛᱟᱲ ᱨᱮᱭᱟᱜ ᱡᱚᱛᱚ ᱟᱹᱨᱤᱪᱟᱹᱞᱤ ᱢᱮᱱᱟᱜᱼᱟ, ᱱᱚᱣᱟ ᱠᱚᱵᱚᱱ ᱞᱟᱦᱟ ᱥᱮᱫ ᱵᱚᱱ ᱤᱫᱤᱭᱟ᱾ ᱟᱨ ᱤᱧ ᱢᱟ ᱢᱤᱱᱟᱹᱧ ᱜᱮᱭᱟ᱾ ᱛᱚ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱤᱧ ᱱᱤᱛᱚᱜ ᱤᱧ ᱨᱩᱣᱟᱹᱲ ᱠᱟᱱᱟ, ᱠᱳᱞᱠᱟᱛᱟ ᱨᱮᱫᱚ ᱢᱤᱱᱟᱹᱧ ᱜᱮᱭᱟ ᱱᱟᱦᱟᱜ, ᱱᱮᱠᱥᱴ ᱵᱞᱚᱜ ᱦᱤᱡᱩᱜᱼᱟ ᱯᱟᱞᱮᱫ᱾ ᱟᱨ ᱱᱤᱛᱚᱝ ᱱᱩᱠᱤᱱ ᱫᱚ ᱥᱮᱱᱚᱜ ᱟᱹᱠᱤᱱ, ᱫᱩᱨᱜᱟᱯᱩᱨ ᱠᱤᱱ ᱥᱮᱱᱚᱜᱼᱟ᱾ ᱟᱨ ᱟᱹᱞᱤᱧ ᱫᱚ ᱠᱳᱞᱠᱟᱛᱟ ᱨᱮᱜᱮ᱾ ᱟᱨ ᱡᱟᱦᱟᱸᱭ ᱠᱚ ᱯᱷᱳᱴᱳ ᱠᱟᱱᱟ ᱯᱮ ᱤᱧ ᱥᱟᱞᱟᱜ, ᱯᱷᱳᱴᱳ ᱠᱩᱞ ᱛᱤᱧ ᱯᱮ ᱞᱚᱜᱚᱱ᱾ ᱤᱧ ᱴᱷᱮᱱ ᱯᱷᱳᱴᱳ ᱜᱮ ᱵᱟᱹᱱᱩᱜᱼᱟ᱾ ᱪᱚᱞᱚ᱾